ᱛᱚ ᱡᱚᱦᱟᱨ ᱜᱮ ᱥᱟᱱᱟᱢ ᱠᱚ, ᱤᱧ ᱥᱚᱸᱜᱮ ᱢᱤᱫᱴᱟᱝ ᱜᱷᱚᱴᱚᱱᱟ ᱡᱟᱦᱟᱸ ᱜᱷᱚᱴᱟᱜ ᱠᱟᱱᱟ, ᱚᱱᱟ ᱵᱟᱨᱮ ᱛᱮᱜᱮ ᱤᱧ ᱠᱤᱪᱷᱩ ᱠᱩᱠᱞᱤ ᱟᱯᱮ ᱴᱷᱮᱱᱤᱧ ᱫᱚᱦᱚᱭᱮᱫ ᱛᱟᱵᱚᱱᱟ᱾ ᱡᱟᱦᱟᱸ ᱠᱩᱠᱞᱤ ᱫᱚ ᱦᱩᱭᱩᱜ ᱠᱟᱱᱟ, ᱡᱩᱫᱤ ᱦᱟᱥᱟ ᱜᱮᱵᱚᱱ ᱚᱲᱟᱜᱟ, ᱪᱟᱦᱮ ᱵᱤᱞᱰᱤᱝ ᱜᱮᱵᱚᱱ ᱚᱲᱟᱜᱟ, ᱮᱱᱠᱷᱟᱱ ᱦᱟᱥᱟ ᱚᱲᱟᱜ ᱦᱚᱸ ᱚᱲᱟᱜ ᱠᱟᱱ ᱜᱮᱭᱟ ᱟᱨ ᱵᱤᱞᱰᱤᱝ ᱚᱲᱟᱜ ᱦᱚᱸ ᱚᱲᱟᱜ ᱠᱟᱱ ᱜᱮᱭᱟ᱾ ᱚᱲᱟᱜ ᱫᱚ ᱱᱟᱦᱟᱜ ᱛᱚᱯᱷᱟᱛ ᱫᱚ ᱵᱟᱝ ᱠᱟᱱᱟ, ᱵᱟᱱᱟᱨ ᱜᱮ ᱚᱲᱟᱜ ᱠᱟᱱᱟ᱾ ᱮᱱᱠᱷᱟᱱ ᱦᱟᱥᱟ ᱚᱲᱟᱜ ᱥᱮ ᱴᱟᱹᱞᱤ ᱥᱮ ᱮᱰᱵᱷᱟᱥᱴᱟᱨ ᱡᱟᱦᱟᱸ ᱦᱟᱥᱟ ᱚᱲᱟᱜ ᱨᱮ ᱫᱟᱜ ᱡᱚᱨᱚᱜᱼᱟ, ᱮᱱᱠᱷᱟᱱ ᱚᱱᱟ ᱫᱟᱜ ᱡᱚᱨᱚ ᱞᱟᱹᱜᱤᱫ ᱡᱟᱭᱜᱟ ᱫᱚᱦᱚ ᱞᱟᱹᱠᱛᱤ ᱠᱟᱱ ᱛᱟᱵᱚᱱᱟ ᱥᱮ ᱵᱟᱝ? ᱟᱨ ᱵᱤᱞᱰᱤᱝ ᱚᱲᱟᱜ ᱨᱮᱫᱚ ᱱᱟᱦᱟᱜ ᱵᱤᱞᱰᱤᱝ ᱫᱟᱜ ᱫᱚ ᱤᱪᱪᱷᱟᱹ ᱢᱚᱛᱚᱱ ᱦᱚᱲ ᱠᱚ ᱵᱮᱣᱦᱟᱨ ᱫᱟᱲᱮᱭᱟᱜᱼᱟ, ᱦᱟᱱᱛᱮ ᱱᱟᱛᱮ ᱯᱟᱭᱤᱯ ᱞᱟᱜᱟᱣ ᱠᱟᱛᱮ ᱫᱟᱜ ᱪᱷᱟᱫᱽ ᱨᱮᱱᱟᱜ ᱠᱚ ᱟᱬᱜᱚ ᱫᱟᱲᱮᱭᱟᱜᱼᱟ᱾ ᱮᱱᱠᱷᱟᱱ ᱱᱚᱝᱠᱟ ᱠᱩᱠᱞᱤ ᱦᱩᱭᱩᱜ ᱠᱟᱱᱟ ᱡᱮ ᱵᱤᱞᱰᱤᱝ ᱚᱲᱟᱜ ᱞᱟᱹᱜᱤᱫ ᱛᱮᱫᱚ 3 ᱯᱷᱩᱴ ᱡᱟᱭᱜᱟ ᱟᱲᱟᱜ ᱞᱟᱜᱟᱜᱼᱟ, ᱟᱨ ᱦᱟᱥᱟ ᱚᱲᱟᱜ ᱞᱟᱹᱜᱤᱫ ᱛᱮᱫᱚ ᱫᱟᱜ ᱡᱚᱨᱚᱜᱼᱟ ᱮᱰᱵᱷᱟᱥᱴᱟᱨ ᱨᱮᱱᱟᱜ ᱟᱨ ᱴᱟᱹᱞᱤ ᱨᱮᱱᱟᱜ, ᱢᱮᱱᱠᱷᱟᱱ ᱡᱟᱭᱜᱟ ᱫᱚᱦᱚ ᱨᱮᱱᱟᱜ ᱠᱳᱱᱳ ᱞᱟᱹᱠᱛᱤ ᱵᱟᱹᱱᱩᱜᱼᱟ᱾ ᱛᱟᱦᱞᱮ ᱱᱚᱰᱮ ᱜᱮ ᱞᱟᱹᱭ ᱛᱟᱵᱚᱱ ᱯᱮ, ᱫᱟᱜ ᱡᱚᱨᱚᱜᱼᱟ, ᱮᱰᱵᱷᱟᱥᱴᱟᱨ ᱟᱨ ᱴᱟᱹᱞᱤ ᱨᱮᱱᱟᱜ ᱫᱟᱜ ᱡᱚᱨᱚᱜᱼᱟ, ᱮᱱᱠᱷᱟᱱ ᱡᱟᱭᱜᱟ ᱫᱚᱦᱚ ᱨᱮᱱᱟᱜ ᱡᱩᱫᱤ ᱞᱟᱹᱠᱛᱤ ᱵᱟᱝ ᱛᱟᱦᱮᱱᱟ, ᱮᱱᱠᱷᱟᱱ ᱦᱚᱲᱟᱜ ᱡᱟᱭᱜᱟ ᱨᱮ ᱥᱮ ᱦᱚᱲᱟᱜ ᱵᱤᱞᱰᱤᱝ ᱨᱮᱱᱟᱜ ᱫᱮᱣᱟᱞ ᱨᱮ ᱠᱤ ᱫᱟᱜ ᱠᱚ ᱡᱚᱨᱚ ᱦᱚᱪᱚᱣᱟᱜᱼᱟ? ᱱᱚᱣᱟ ᱜᱮ ᱤᱧᱟᱹᱜ ᱠᱩᱠᱞᱤ ᱟᱯᱮ ᱴᱷᱮᱱ᱾